ᱵᱟᱹᱦᱩ᱾ ᱮ ᱵᱮᱴᱟ᱾ ᱮ ᱠᱚᱞᱮᱡᱽ ᱠᱚᱲᱟ᱾ ᱮ ᱠᱚᱞᱮᱡᱽ ᱠᱚᱲᱟ, ᱠᱚᱲᱟ, ᱠᱚᱲᱟ᱾ ᱠᱚᱞᱮᱡᱽ ᱠᱚᱲᱟ, ᱚᱠᱚᱭ ᱦᱩᱭᱟ? ᱳ ᱵᱟᱵᱟ, ᱵᱟᱵᱟ, ᱱᱩᱭ ᱦᱚᱸ ᱩᱱᱤ ᱵᱩᱡᱷᱟᱹᱜ ᱠᱟᱱᱟ ᱫᱚ᱾ ᱪᱟᱞᱟᱣ ᱥᱠᱩᱞ ᱪᱟᱞᱟᱣ ᱱᱟ ᱦᱟᱸᱜ᱾ अच्छा, ठीक है। ᱥᱟᱞ ᱛᱤᱧ ᱦᱩᱭᱩᱜᱼᱟ? ᱱᱩᱭ ᱫᱚ ᱚᱠᱟ ᱠᱚᱨᱮ ᱠᱚ ᱫᱚᱦᱚ ᱠᱟᱫᱟ ᱵᱟᱹᱧ ᱧᱟᱢ ᱞᱮᱫᱟ᱾ ᱵᱟᱹᱱᱩᱜᱼᱟ ᱱᱚᱰᱮ ᱦᱚᱸ᱾ ᱚᱠᱟ ᱠᱚᱨᱮ ᱪᱚ ᱠᱚ ᱩᱠᱩ ᱠᱟᱜ ᱫᱚ᱾ ᱧᱟᱢ ᱠᱤᱫᱟᱹᱧ ᱱᱤᱛᱚᱜ ᱢᱟᱡᱟ᱾ ᱧᱩᱭ᱾ अभी मजा आएगा ना भिड़ू। Hey, Droba! What are you doing? No, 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 ᱪᱮᱫ ᱮᱢ ᱪᱤᱠᱟᱹᱭᱟ, ᱤᱝᱞᱤᱥ? ᱦᱮᱸ? ᱥᱠᱩᱞ ᱵᱟᱢ ᱪᱟᱞᱟᱣ ᱫᱟᱲᱮᱭᱟᱫᱟ? ᱞᱮᱴᱚᱜ ᱢᱮ ᱛᱟᱦᱮᱸ ᱛᱟᱦᱞᱮ ᱥᱠᱩᱞ᱾ ᱠᱚ ᱞᱩᱰᱩ ᱠᱚ ᱠᱷᱟᱣᱟ ᱠᱚ ᱮᱢᱮ ᱜᱮᱭᱟ᱾ ᱦᱮ ᱰᱨᱚᱵᱟ, ᱟᱢ ᱵᱟᱢ ᱵᱟᱲᱟᱭᱟ ᱛᱤᱦᱤᱧ ᱮᱛᱣᱟᱨ ᱠᱟᱱᱟ? ᱦᱟᱺᱰᱤ ᱯᱟᱹᱣᱨᱟᱹ ᱧᱩ ᱛᱮᱫᱚ ᱠᱮᱱᱥᱟᱨ ᱦᱩᱭᱩᱜᱼᱟ᱾ क्या बात है सर, क्या बात है सर, क्या बात, ये बात है। ᱟᱫᱚ ᱚᱱᱟ ᱛᱮᱜᱮ ᱛᱚ ᱤᱧ ᱫᱚ ᱵᱟᱹᱧ ᱧᱩᱭᱮᱫᱟ ᱭᱟ᱾ ᱟᱫᱚ ᱰᱚᱲᱚ ᱵᱟᱵᱟ ᱛᱟᱠᱚ ᱠᱩᱠᱢᱩ ᱛᱤᱧ ᱧᱟᱢ ᱞᱮᱫ ᱠᱚᱣᱟ᱾ ᱟᱫᱚ ᱚᱱᱟ ᱠᱷᱟᱹᱛᱤᱨ ᱛᱮᱜᱮ ᱫᱚ ᱪᱚ, ᱪᱚ, ᱪᱚ᱾ समझ रहे हो? समझ रहे हो आप? समझ रहे हो ना? ᱢᱮ, ᱛᱚᱵᱮ ᱠᱷᱟᱱ ᱮᱢᱟᱢ ᱠᱟᱱᱟ ᱮᱸᱜᱟ ᱢᱮ, ᱵᱟᱲᱜᱮ ᱞᱟᱛᱟᱨ ᱨᱮ ᱡᱟᱦᱟᱸ ᱥᱟᱹᱲᱤᱢ ᱞᱟᱛᱟᱨ ᱨᱮ, ᱚᱱᱟ ᱛᱮᱜᱮ ᱟᱢ ᱫᱚ ᱟᱵᱚᱨᱮᱱ ᱯᱩᱨᱵᱚᱡᱽ ᱫᱚ ᱱᱚᱣᱟ ᱦᱟᱺᱰᱤ ᱧᱩ ᱛᱮ ᱠᱮᱱᱥᱟᱨ ᱛᱮᱢ ᱜᱚᱡ ᱪᱟᱵᱟ ᱠᱮᱫ ᱠᱚᱣᱟ᱾ ᱱᱚᱣᱟ ᱫᱚ ᱟᱵᱚᱣᱟᱜ ᱯᱟᱨᱟᱢᱯᱟᱨᱟ ᱠᱟᱱᱟ ᱭᱟ, ᱵᱚᱠᱟ᱾ ᱱᱚᱣᱟ ᱛᱮᱜᱮ ᱮᱢᱚᱜ ᱜᱮ ᱦᱩᱭᱩᱜᱼᱟ, ᱵᱟᱵᱟ ᱛᱟᱠᱚ ᱫᱚ᱾ ᱥᱠᱩᱞ ᱯᱟᱲᱦᱟᱜ ᱠᱟᱱᱟ ᱢᱟ, ᱵᱩᱡᱷᱟᱹᱜ ᱵᱟᱹᱱᱩᱜ ᱛᱟᱢᱟ᱾ ᱟᱪᱪᱷᱟ, ᱮᱢᱚᱜ ᱜᱮ ᱦᱩᱭᱩᱜᱼᱟ᱾ ᱰᱨᱚᱵᱷᱟ, ᱵᱚᱛᱚᱞ ᱨᱮᱢᱟ ᱦᱟᱺᱰᱤ ᱥᱟᱨᱮᱡ ᱟᱠᱟᱱᱟ᱾ ᱤᱨ ᱪᱟᱵᱟ ᱟᱠᱚ ᱢᱮ᱾ ᱦᱚ, ᱱᱟᱭᱤᱥ ᱫᱟᱫᱟᱡᱤ, ᱱᱟᱭᱤᱥ᱾